ᱥᱟᱹᱜᱩᱱ ᱥᱟᱠᱟᱢ, ᱜᱩᱲ ᱯᱤᱴᱷᱟᱹ, ᱥᱤᱢ ᱡᱤᱞ᱾ ᱯᱤᱭᱚᱝ, ᱯᱤᱭᱚᱝ᱾ ᱱᱤᱛᱚᱜ ᱱᱚᱰᱮ ᱵᱮᱱᱟᱜ ᱠᱟᱱᱟ ᱦᱟᱹᱠᱩ᱾ ᱦᱟᱹᱠᱩ ᱠᱚ ᱵᱮᱱᱟᱜ ᱠᱟᱱᱟ ᱱᱚᱰᱮ ᱫᱚ, ᱦᱟᱹᱠᱩ᱾ ᱦᱟᱹᱠᱩ ᱯᱷᱨᱟᱭ ᱦᱩᱭᱩᱜ ᱠᱟᱱᱟ᱾ ᱱᱚᱛᱮ ᱨᱮ ᱦᱟᱸᱜ ᱢᱮᱱᱟᱜ ᱜᱮᱭᱟ ᱟᱨᱦᱚᱸ᱾ ᱱᱚᱰᱮ ᱪᱮᱫ ᱠᱟᱱᱟ? ᱯᱳᱞᱴᱤ ᱡᱤᱞ᱾ ᱯᱳᱞᱴᱤ ᱡᱤᱞ ᱠᱟᱱᱟ ᱱᱚᱣᱟ᱾ ᱯᱩᱸᱰ ᱥᱤᱢ, ᱯᱩᱸᱰ ᱥᱤᱢ ᱠᱟᱱᱟ᱾ ᱟᱨ ᱦᱟᱱᱛᱮ ᱨᱮ ᱥᱤᱢ ᱢᱮᱱᱟᱭᱟ, ᱫᱮᱥᱤ ᱥᱤᱢ ᱦᱟᱸᱜ᱾ ᱟᱨ ᱱᱚᱣᱟ ᱫᱚ ᱯᱳᱞᱴᱤ ᱥᱤᱢ, ᱦᱟᱹᱠᱩ ᱟᱹᱣᱨᱤ ᱯᱷᱨᱟᱭ ᱪᱟᱵᱟᱭᱟ᱾ ᱱᱚᱰᱮ ᱢᱮᱱᱟᱜ ᱠᱚᱣᱟ᱾ ᱟᱨ ᱚᱱᱟ ᱪᱷᱩᱴᱟᱹᱣ ᱟᱠᱟᱱ ᱜᱮ ᱛᱟᱵᱚᱱᱟ᱾ ᱚᱱᱟᱢ ᱟᱹᱜᱩ ᱠᱮᱭᱟ, ᱚᱱᱟ ᱪᱷᱟᱸᱠᱟᱣᱟᱜ᱾ ᱡᱚᱛᱚ ᱥᱚᱸᱜᱮ ᱪᱷᱩᱴᱟᱹᱣ ᱦᱩᱭᱱᱟ᱾ ᱱᱚᱛᱮ ᱨᱮ ᱟᱨᱦᱚᱸ ᱵᱮᱱᱟᱜ ᱠᱟᱱᱟ ᱡᱤᱞ, ᱡᱟᱦᱟᱸ ᱱᱤᱛᱚᱜ ᱫᱚ ᱞᱮᱴᱚ ᱫᱚ ᱦᱩᱭᱱᱟ, ᱤᱥᱤᱱ ᱮᱱᱟ, ᱞᱮᱴᱚ ᱤᱥᱤᱱ ᱮᱱᱟ, ᱡᱤᱞ ᱟᱨᱦᱚᱸ ᱚᱱᱟ ᱟᱨᱦᱚᱸ ᱢᱮᱱᱟᱜ ᱜᱮᱭᱟ ᱵᱟᱹᱠᱤ ᱯᱤᱴᱷᱟᱹ ᱠᱚ ᱟᱹᱣᱨᱤ, ᱱᱚᱣᱟ ᱠᱚ ᱤᱥᱤᱱ ᱞᱮᱱ ᱜᱮ, ᱛᱟᱨᱯᱚᱨᱮ ᱦᱟᱸᱜ ᱯᱤᱴᱷᱟᱹ ᱠᱚᱫᱚ ᱦᱟᱸᱜ ᱥᱟᱠᱨᱟᱛ ᱯᱤᱴᱷᱟᱹ ᱫᱚ ᱦᱟᱸᱜ ᱛᱮᱭᱟᱨᱚᱜᱼᱟ, ᱛᱮᱭᱟᱨᱟᱵᱚᱱ ᱟᱨ ᱠᱟᱹᱴᱤᱡ ᱱᱚᱣᱟ ᱠᱚ ᱨᱟᱥᱮ ᱠᱟᱛᱮ ᱧᱚᱜ ᱠᱟᱛᱮ ᱜᱮ ᱦᱟᱸᱜ ᱪᱷᱩᱴᱟᱹᱣ ᱠᱟᱱ ᱛᱟᱵᱚᱱᱟ᱾ ᱵᱟᱹᱦᱩ ᱠᱩᱲᱤ ᱱᱚᱛᱮ ᱨᱮ ᱢᱮᱱᱟᱭᱟ, ᱵᱟᱹᱦᱩ ᱠᱩᱲᱤ ᱪᱷᱩᱴᱟᱹᱣ ᱠᱟᱱᱟᱭ ᱱᱩᱭ ᱜᱮ᱾ ᱥᱟᱶᱛᱟ ᱠᱷᱚᱱᱟᱜ, ᱯᱩᱨᱟᱹ ᱥᱟᱶᱛᱟ ᱠᱷᱚᱱᱟᱜ ᱪᱷᱩᱴᱟᱹᱣ ᱠᱟᱱᱟ ᱱᱤᱛᱚᱜ᱾ ᱟᱨ ᱥᱟᱠᱨᱟᱛ ᱨᱮ ᱯᱤᱴᱷᱟᱹᱭ ᱦᱩᱭᱩᱜᱼᱟ ᱥᱮ, ᱮᱱᱠᱷᱟᱱ ᱪᱷᱩᱴᱟᱹᱣ ᱦᱩᱭᱩᱜᱼᱟ ᱞᱚᱜᱚᱱ ᱞᱚᱜᱚᱱ, ᱡᱚᱢ ᱦᱩᱭᱩᱜᱼᱟ ᱥᱮ ᱞᱚᱜᱚᱱ ᱞᱚᱜᱚᱱ ᱥᱟᱠᱨᱟᱛ ᱯᱤᱴᱷᱟᱹ, ᱵᱟᱠᱷᱟᱱ ᱫᱚ ᱦᱩᱱᱟᱹᱝ ᱛᱟᱭᱚᱢᱚᱜᱼᱟ ᱡᱚᱢ᱾ ᱨᱟᱥᱮ᱾ ᱛᱤᱨᱮ ᱤᱥᱤᱱᱮᱜᱼᱟᱭ ᱦᱟᱸᱜ? ᱛᱤᱨᱮ ᱤᱥᱤᱱᱮᱫ ᱛᱟᱵᱮᱱᱟ ᱱᱩᱭ ᱜᱮ, ᱵᱟᱹᱦᱩ ᱠᱩᱲᱤ ᱜᱮ᱾ ᱧᱮᱞ ᱦᱩᱭᱩᱜ ᱠᱟᱱᱟ᱾ ᱡᱚᱢ ᱨᱮᱸᱜᱮᱡ ᱠᱟᱱᱟ, ᱯᱤᱴᱷᱟᱹ ᱡᱚᱢ ᱞᱟᱹᱜᱤᱫ᱾ ᱢᱚᱥᱞᱟ ᱠᱚ ᱜᱩᱸᱰᱟᱹ ᱡᱩᱛ ᱠᱟᱱᱟ ᱯᱟᱞᱮ, ᱢᱚᱥᱞᱟ ᱠᱚ᱾ ᱯᱤᱴᱷᱟᱹ ᱵᱮᱱᱟᱣ ᱥᱴᱟᱨᱴ ᱠᱮᱫ ᱛᱟᱵᱚᱱᱟ ᱟᱨ ᱱᱚᱜᱼᱚᱭ ᱥᱤᱯᱤ ᱥᱴᱟᱨᱴ᱾ ᱫᱮᱠᱷᱮ ᱫᱟᱲᱮᱭᱟᱜ ᱫᱮ᱾ ᱟᱢᱟᱜ ᱛᱟᱭᱚᱢ ᱥᱮᱫ᱾ ᱯᱤᱴᱷᱟᱹ ᱠᱚ ᱥᱴᱟᱨᱴ᱾ ᱱᱚᱣᱟ ᱛᱮ ᱥᱤᱯᱤ ᱦᱩᱭᱩᱜᱼᱟ᱾ ᱱᱚᱛᱮ ᱵᱚᱥᱛᱟ ᱥᱩᱨ ᱨᱮᱱᱟᱜ ᱜᱮ ᱦᱚᱞᱚᱝ ᱠᱚ ᱪᱟᱵᱟ ᱠᱟᱛᱮ ᱥᱩᱨ᱾ ᱱᱚᱛᱮ ᱨᱮ ᱢᱮᱱᱟᱜ ᱜᱮᱭᱟ᱾ ᱱᱚᱣᱟ ᱛᱟᱵᱚᱱ ᱟᱨ ᱨᱮᱥᱤᱯᱤ ᱦᱩᱭ ᱛᱤᱱᱟᱹᱜ ᱯᱤᱴᱷᱟᱹᱭᱮᱫᱼᱟ? ᱯᱩᱱᱭᱟᱹ ᱦᱚᱲ ᱨᱮ᱾ ᱯᱩᱱ ᱦᱚᱲ, ᱯᱩᱱᱭᱟᱹ ᱦᱚᱲ, ᱯᱩᱱ ᱦᱚᱲ᱾ ᱯᱩᱱ ᱦᱚᱲ ᱨᱮ ᱯᱩᱱᱭᱟᱹ᱾ ᱯᱩᱱ ᱦᱚᱲ ᱨᱮ ᱯᱩᱱᱭᱟᱹ ᱯᱤᱴᱷᱟᱹ ᱞᱮ ᱡᱚᱢᱟ᱾ ᱢᱤᱫ ᱦᱚᱲ ᱢᱤᱫᱴᱟᱝ ᱠᱟᱛᱮ ᱞᱮ ᱡᱚᱢᱟ᱾ ᱟᱨ ᱜᱟᱯᱟ ᱥᱮᱛᱟᱜ ᱤᱧ ᱦᱚᱸ᱾ ᱯᱤᱴᱷᱟᱹ᱾ ᱦᱮᱸ? ᱜᱟᱯᱟ ᱥᱮᱛᱟᱜ ᱜᱩᱲ ᱯᱤᱴᱷᱟᱹ᱾ ᱜᱟᱯᱟ ᱥᱮᱛᱟᱜ ᱡᱚᱢ ᱥᱟᱱᱟ ᱫᱚ ᱱᱚᱣᱟ ᱨᱚᱦᱚᱲ ᱯᱤᱴᱷᱟᱹ᱾ ᱡᱚᱢ ᱢᱮ ᱦᱟᱸᱜ, ᱫᱚᱢᱮ ᱡᱚᱢ ᱢᱮ᱾ ᱫᱮ, ᱚᱱᱟ ᱛᱟᱣᱟ ᱵᱟᱵᱩ ᱜᱩᱨᱤᱡ᱾ ᱠᱚᱨᱮ? ᱚᱠᱟᱨᱮ? ᱱᱚᱣᱟ ᱦᱩᱭ ᱠᱟᱱᱟ ᱛᱟᱵᱚᱱᱟ ᱦᱟᱸᱜ, ᱥᱤᱯᱤ ᱠᱚ ᱠᱚᱢᱯᱞᱤᱴ ᱠᱟᱱᱟ, ᱯᱟᱛᱲᱟ ᱞᱟᱴᱷᱟ ᱞᱮᱠᱟᱱ᱾ ᱵᱮᱱᱟᱣ ᱦᱚᱪᱚ ᱠᱟᱱᱟ ᱛᱮᱦᱮᱧ᱾ ᱯᱟᱛᱲᱟ ᱯᱤᱴᱷᱟᱹ᱾ ᱯᱟᱛᱲᱟ ᱯᱤᱴᱷᱟᱹ᱾ ᱟᱯᱮ ᱪᱮᱫ ᱞᱮᱠᱟ ᱯᱮ ᱵᱮᱱᱟᱣᱟ? ᱟᱞᱮ ᱫᱚ ᱱᱚᱝᱠᱟ ᱞᱮ ᱵᱮᱱᱟᱣᱟ᱾ ᱟᱯᱮ ᱪᱮᱫ ᱞᱮᱠᱟ ᱢᱮᱱᱟᱜ ᱛᱟᱵᱚᱱ ᱞᱟᱹᱭ ᱛᱟᱵᱚᱱ ᱯᱮ᱾ ᱟᱞᱮ ᱢᱟ ᱱᱚᱜᱼᱚ ᱱᱚᱝᱠᱟ ᱞᱮ ᱵᱮᱱᱟᱣᱮᱫᱼᱟ᱾ ᱧᱮᱞ ᱛᱟᱵᱚᱱ ᱯᱮ᱾ ᱛᱟᱵᱚᱱ ᱯᱩᱨᱟᱹ ᱢᱤᱫᱴᱟᱝ ᱤᱥᱤᱱ ᱜᱚᱫ ᱟᱠᱟᱱᱟ᱾ ᱢᱤᱫᱴᱟᱝ ᱤᱥᱤᱱ ᱠᱟᱛᱮ ᱛᱟᱵᱚᱱᱟ᱾ ᱢᱤᱫᱴᱟᱝ ᱤᱥᱤᱱ ᱜᱚᱫ ᱟᱠᱟᱱᱟ᱾ ᱟᱨ ᱡᱚᱛᱚ ᱤᱥᱤᱱ ᱞᱮᱱ ᱜᱮ ᱢᱤᱫ ᱫᱷᱟᱣ ᱨᱮᱵᱚᱱ ᱡᱚᱢᱟ᱾ ᱛᱚ ᱠᱚᱦᱚᱸ ᱛᱟᱵᱚᱱ ᱱᱤᱛᱚᱜ 6 ᱴᱟᱲᱟᱝ ᱦᱩᱭ ᱜᱚᱫ ᱮᱱ ᱛᱟᱵᱚᱱᱟ᱾ ᱱᱤᱛᱚᱜ ᱫᱚ ᱵᱟᱹᱭ ᱵᱟᱹᱭ ᱛᱮ ᱦᱩᱭ ᱡᱟᱣᱨᱟ ᱜᱚᱫ ᱮᱱᱟ 6 ᱴᱟᱲᱟᱝ᱾ ᱱᱚᱜᱼᱚᱭ ᱛᱟᱵᱚᱱ ᱥᱟᱠᱨᱟᱛ ᱨᱮ ᱱᱚᱜᱼᱚᱭ ᱞᱟᱥᱴ ᱯᱤᱴᱷᱟᱹ ᱤᱥᱤᱱ ᱪᱟᱵᱟᱜ ᱠᱟᱱᱟ᱾ ᱱᱚᱣᱟ ᱢᱮᱥᱟ, ᱱᱚᱣᱟ ᱤᱥᱤᱱ ᱞᱮᱱᱠᱷᱟᱱ ᱡᱚᱛᱚ ᱠᱚᱢᱯᱞᱤᱴ ᱮᱱᱟ, ᱤᱥᱤᱱ ᱪᱟᱵᱟᱭᱮᱱᱟ ᱦᱟᱸᱜ᱾ ᱱᱤᱭᱟᱹ ᱜᱮ ᱥᱟᱨᱮᱡ ᱟᱠᱟᱱᱟ, ᱱᱤᱭᱟᱹ ᱤᱥᱤᱱ ᱪᱟᱵᱟᱭᱮᱱᱟ ᱡᱚᱛᱚ ᱱᱚᱰᱮ᱾ ᱯᱩᱱᱭᱟᱹ ᱯᱤᱴᱷᱟᱹ ᱦᱩᱭ ᱞᱮᱱᱟ, ᱯᱩᱱᱭᱟᱹ ᱵᱮᱱᱟᱣ ᱦᱩᱭ ᱞᱮᱱᱟ, ᱯᱩᱱᱭᱟᱹ ᱤᱥᱤᱱ ᱟᱠᱟᱱᱟ᱾ ᱟᱨ ᱱᱚᱰᱮ ᱫᱚᱦᱚ ᱠᱟᱜ ᱦᱩᱭ ᱮᱱᱟ᱾ ᱛᱮᱦᱮᱧᱟᱜ ᱫᱚ ᱱᱚᱣᱟ ᱯᱤᱴᱷᱟᱹ ᱫᱚ ᱥᱟᱹᱛ ᱮᱱᱟ, ᱠᱚᱢᱯᱞᱤᱴ ᱟᱠᱟᱱᱟ ᱡᱚᱛᱚ᱾ ᱯᱤᱴᱷᱟᱹ ᱞᱮᱴᱚ ᱠᱚ ᱡᱚᱛᱚ ᱠᱚᱢᱯᱞᱤᱴ ᱟᱠᱟᱱ ᱛᱟᱵᱚᱱᱟ᱾ ᱚᱱᱛᱮ ᱨᱮ ᱢᱚᱴᱟ ᱯᱤᱥ, ᱱᱚᱛᱮ ᱨᱮ ᱦᱟᱹᱠᱩ ᱯᱤᱥ, ᱱᱚᱛᱮ ᱨᱮ ᱦᱟᱹᱠᱩ ᱯᱤᱥ ᱢᱮᱱᱟᱜᱼᱟ, ᱱᱚᱛᱮ ᱨᱮ ᱦᱟᱹᱠᱩ ᱯᱤᱥ, ᱱᱚᱛᱮ ᱨᱮ ᱯᱤᱴᱷᱟᱹ᱾ ᱯᱟᱛᱲᱟ ᱯᱤᱴᱷᱟᱹ ᱢᱮᱱᱟᱜᱼᱟ᱾ ᱱᱚᱛᱮ ᱨᱮ ᱢᱮᱱᱟᱜᱼᱟ ᱪᱤᱠᱚᱱ᱾ इधर में ᱥᱤᱢ ᱡᱤᱞ, ᱪᱤᱠᱚᱱ, ᱪᱤᱠᱚᱱ᱾ मोटा पीस चिकन है इधर में। इधर में लेटो है गाइस, लेटो। क्या बोलते हैं लेटो? पता नहीं लेटो क्या बोलते हैं, पता नहीं क्या बोलते हैं लेटो। इंग्लिश से लेटो। जो भी होगा, जो भी है, आपको पता है तो उसको बता दीजिएगा, बताइए। हमको पता है, नहीं पता। ᱞᱮᱴᱚ ᱦᱮ᱾ ᱥᱟᱹᱜᱩᱱ ᱥᱟᱠᱨᱟᱛ ᱥᱟᱱᱟᱢ ᱠᱚ᱾ ᱛᱟᱵᱚᱱ ᱱᱚᱣᱟ ᱯᱤᱴᱷᱟᱹ ᱡᱚᱢ ᱠᱟᱛᱮ ᱜᱮ ᱯᱳᱭᱞᱳ ᱡᱚᱢ ᱦᱩᱭᱩᱜ ᱠᱟᱱᱟ᱾ ᱡᱚᱢᱮᱭᱟᱞᱮ ᱢᱤᱫ ᱫᱷᱟᱣ ᱛᱮ᱾ ᱥᱟᱠᱨᱟᱛ ᱠᱟᱱᱟ ᱥᱮ, ᱡᱚᱛᱚ ᱦᱚᱲ ᱡᱚᱢ ᱞᱟᱹᱜᱤᱫ᱾ ᱛᱤᱱᱟᱹᱜ ᱯᱤᱴᱷᱟᱹ ᱡᱚᱢ ᱞᱮ ᱪᱷᱩᱴᱟᱹᱣ ᱠᱟᱱᱟ ᱡᱚᱛᱚ ᱦᱚᱲ᱾ ᱱᱩᱭ ᱫᱚ ᱫᱩᱲᱩᱵ ᱛᱷᱤᱨ ᱠᱟᱱᱟ᱾ ᱡᱚᱢ ᱢᱮ, ᱥᱟᱠᱨᱟᱛ ᱯᱤᱴᱷᱟᱹ ᱠᱟᱱᱟ, ᱡᱚᱛᱚ ᱠᱚ ᱢᱤᱫ ᱫᱷᱟᱣ ᱨᱮᱠᱚ ᱡᱚᱢᱟ, ᱵᱟᱲᱟᱭ ᱠᱮᱫᱟᱢ? ᱥᱟᱠᱨᱟᱛ ᱯᱤᱴᱷᱟᱹ ᱠᱟᱱᱟ, ᱡᱚᱛᱚ ᱦᱚᱲ ᱢᱤᱫ ᱫᱷᱟᱣ ᱨᱮᱠᱚ ᱡᱚᱢᱟᱠᱚ᱾ ᱡᱚᱛᱚ ᱦᱚᱲ ᱞᱮ ᱡᱚᱢᱮᱜᱼᱟ ᱢᱤᱫ ᱫᱷᱟᱣ ᱛᱮᱜᱮ᱾ ᱟᱫᱚ ᱩᱱ ᱵᱟᱨᱮᱢ ᱡᱚᱢ ᱪᱟᱵᱟ ᱠᱟᱜ ᱛᱮ? ᱦᱮᱸ? ᱥᱩᱨ ᱢᱮ᱾ ᱡᱚᱢ ᱞᱮ ᱪᱷᱩᱴᱟᱹᱣ ᱠᱟᱱ ᱛᱟᱵᱚᱱᱟ ᱟᱯᱮ ᱠᱚ᱾ ᱟᱞᱮ ᱢᱟ ᱱᱤᱛᱚᱜ ᱞᱮ ᱡᱚᱢᱮᱫ ᱛᱟᱵᱚᱱᱟ, ᱟᱯᱮ ᱛᱤ ᱨᱮᱯᱮ ᱡᱚᱢ ᱠᱮᱫ ᱛᱟᱵᱚᱱᱟ ᱞᱟᱹᱭ ᱛᱟᱵᱚᱱ ᱯᱮ ᱠᱚᱢᱮᱱᱴ ᱨᱮ᱾ ᱱᱚᱣᱟ ᱤᱭᱟᱹ ᱟᱫᱚ ᱪᱚᱞᱚ ᱞᱚᱦᱚᱫ ᱠᱟᱱᱟ ᱛᱟᱥᱮ ᱢᱮ᱾ ᱛᱤᱱᱟᱹᱜ ᱮᱢ ᱞᱚᱦᱚᱫ ᱠᱟᱜᱼᱟ? ᱟᱫᱚ ᱠᱷᱟᱱ ᱮᱱᱟᱝ ᱥᱮᱛᱟᱜ ᱨᱮ ᱞᱚᱦᱚᱫ ᱞᱟᱹᱠᱛᱤ ᱠᱟᱱ ᱛᱟᱦᱮᱸᱫ᱾ ᱥᱟᱠᱨᱟᱛ ᱯᱤᱴᱷᱟᱹ ᱠᱚ ᱡᱚᱢ ᱪᱟᱵᱟ ᱦᱩᱭᱱᱟ᱾ ᱡᱚᱢ ᱦᱩᱭᱱᱟ, ᱡᱚᱢ ᱪᱟᱵᱟ ᱫᱚ ᱵᱟᱝᱟ, ᱢᱮᱱᱟᱜ ᱜᱮᱭᱟ᱾ ᱵᱩᱡᱷᱟᱹᱣ ᱫᱟᱲᱮᱭᱟᱜᱼᱟ᱾ ᱡᱚᱢ ᱦᱩᱭ ᱪᱟᱵᱟᱭᱮᱱᱟ ᱤᱱᱠᱟᱹ ᱜᱮ᱾ ᱡᱚᱢ ᱦᱩᱭᱱᱟ ᱟᱨ ᱥᱟᱠᱨᱟᱛ ᱯᱤᱴᱷᱟᱹ ᱠᱚᱫᱚ ᱱᱚᱣᱟ ᱥᱟᱨᱮᱡ ᱢᱟᱨᱮᱡ ᱱᱚᱣᱟ ᱵᱟᱠᱚ ᱡᱚᱢ ᱫᱟᱲᱮᱭᱟᱜ ᱠᱟᱱᱟ᱾ ᱜᱟᱯᱟ ᱛᱷᱚᱲᱤ ᱡᱚᱡᱚᱢ ᱥᱟᱱᱟ᱾ ᱱᱚᱣᱟ ᱠᱚᱞᱮ ᱡᱚᱢ ᱵᱟᱲᱟ ᱠᱮᱜᱼᱟ ᱱᱚᱜᱼᱚ ᱱᱚᱝᱠᱟ ᱡᱚᱛᱚ ᱦᱚᱲ ᱜᱮ, ᱟᱨ ᱤᱧ ᱡᱚᱢ ᱠᱮᱫ ᱜᱮ, ᱟᱨ ᱡᱚᱢ ᱠᱮᱫ, ᱵᱟᱹᱧ ᱡᱚᱢ ᱫᱟᱲᱮᱭᱟᱜᱼᱟ ᱵᱮᱥ᱾ ᱵᱤᱱ ᱞᱟᱜ ᱠᱟᱛᱮ ᱯᱤᱴᱷᱟᱹ ᱡᱚᱢ᱾ ᱤᱧ ᱰᱷᱮᱨ ᱧᱚᱜ ᱤᱧ ᱡᱚᱢᱟ᱾ ᱢᱤᱫᱴᱟᱝ ᱯᱤᱴᱷᱟᱹ ᱜᱮ ᱵᱟᱹᱧ ᱡᱚᱢ ᱪᱟᱵᱟ ᱫᱟᱲᱮᱭᱟᱜᱼᱟ᱾ ᱤᱧ ᱢᱚᱱᱮ ᱞᱮᱫᱟ ᱰᱷᱮᱨ ᱧᱚᱜ ᱤᱧ ᱡᱚᱢᱟ᱾ ᱵᱟᱨᱭᱟ ᱜᱟᱱ ᱯᱤᱴᱷᱟᱹ ᱯᱟᱞᱮ᱾ ᱵᱚᱱ ᱞᱟᱹᱭ ᱛᱟᱵᱚᱱ ᱯᱮ ᱛᱮ ᱚᱠᱚᱭ ᱛᱤᱱᱟᱹᱜ ᱠᱟᱛᱮ ᱯᱤᱴᱷᱟᱹ ᱯᱮ ᱡᱚᱢ ᱠᱮᱫ ᱛᱟᱵᱚᱱ, ᱞᱟᱹᱭ ᱛᱟᱵᱚᱱ᱾ ᱜᱚᱲᱚᱢ ᱵᱩᱰᱷᱤ ᱢᱮᱱᱟᱭᱟ ᱱᱚᱛᱮ ᱨᱮ᱾ ᱱᱚᱛᱮ ᱨᱮ ᱢᱮᱱᱟᱭᱟ, ᱤᱧ ᱟᱭᱳ ᱢᱮᱱᱟᱭᱟ᱾ ᱱᱚᱛᱮ ᱨᱮ ᱢᱮᱱᱟᱭᱟ, ᱵᱟᱹᱦᱩ ᱢᱮᱱᱟᱭᱟ᱾ ᱱᱚᱛᱮ ᱨᱮ ᱢᱮᱱᱟᱭᱟ᱾ ᱟᱨ ᱱᱚᱣᱟ ᱫᱟᱠᱟ ᱠᱚ ᱦᱟᱸᱜ ᱞᱮ ᱪᱚᱸᱫᱟ ᱟᱠᱟᱫᱼᱟ᱾ ᱫᱟᱠᱟ ᱠᱚ ᱡᱚᱢ ᱟᱠᱚ ᱞᱟᱹᱭᱟ ᱠᱚ, ᱢᱤᱫ ᱪᱩᱯᱩᱫ ᱠᱟᱛᱮ ᱞᱮ ᱡᱚᱢ ᱫᱚᱨᱠᱟᱨ ᱜᱮ᱾ ᱥᱟᱠᱲᱤ ᱞᱮᱠᱟ ᱦᱚᱸᱠᱚ ᱡᱚᱢ ᱟᱠᱚ ᱞᱟᱹᱭᱟ ᱠᱚ ᱱᱚᱣᱟ ᱥᱟᱠᱨᱟᱛ ᱨᱮ᱾ ᱡᱚᱢ ᱜᱮᱭᱟ ᱠᱚ, ᱯᱤᱴᱷᱟᱹ ᱡᱚᱢ ᱠᱟᱛᱮ ᱫᱟᱠᱟ ᱠᱚ ᱡᱚᱢ ᱛᱚᱨᱟ ᱜᱮ ᱡᱚᱢ ᱜᱮᱭᱟ ᱠᱚ᱾ ᱚᱱᱟᱛᱮ ᱫᱟᱠᱟ ᱪᱚᱸᱫᱟᱭᱟ᱾ ᱢᱤᱫ ᱠᱚᱲᱟ ᱨᱮᱦᱚᱸ ᱵᱟᱨ ᱠᱚᱲᱟ ᱨᱮᱦᱚᱸ ᱪᱚᱸᱫᱟᱭᱟ᱾ ᱟᱨ ᱡᱚᱢ ᱟᱞᱮ ᱢᱤᱫ ᱪᱩᱯᱩᱫ ᱠᱟᱛᱮ ᱨᱮᱦᱚᱸ ᱥᱟᱠᱲᱤ ᱠᱟᱛᱮ ᱨᱮ ᱦᱩᱭᱩᱜ ᱜᱮᱭᱟ᱾ ᱞᱟᱹᱭ ᱠᱚ ᱥᱟᱠᱨᱟᱛ ᱵᱩᱲᱦᱤ ᱞᱮᱠᱷᱟ ᱠᱚᱣᱟᱭ, ᱚᱱᱟᱛᱮ ᱠᱚ ᱡᱚᱢ ᱛᱚᱨᱟ ᱜᱮᱭᱟ᱾ ᱛᱤᱱᱟᱹᱜ ᱦᱚᱲ ᱠᱚ ᱢᱮᱱᱟᱜ ᱠᱚᱣᱟ ᱚᱲᱟᱜ ᱨᱮ, ᱞᱮᱠᱷᱟ ᱯᱟᱛᱲᱟ ᱡᱚᱢ ᱞᱮᱠᱷᱟᱭ ᱛᱟᱠᱚ, ᱚᱱᱟ ᱛᱮᱜᱮ ᱞᱟᱹᱭ ᱟᱠᱚ ᱯᱟᱨᱟ᱾ ᱱᱚᱣᱟ ᱫᱚ ᱦᱟᱹᱠᱩ ᱠᱟᱱᱟ, ᱦᱟᱹᱠᱩ ᱩᱛᱩ᱾ ᱱᱚᱣᱟ ᱫᱚ ᱥᱤᱢ ᱡᱤᱞ, ᱥᱤᱢ ᱡᱤᱞ᱾ ᱱᱚᱣᱟ ᱫᱚ ᱥᱤᱢ ᱡᱤᱞ ᱠᱟᱱ ᱛᱟᱵᱚᱱᱟ᱾ ᱱᱤᱭᱟᱹ ᱥᱟᱞᱟᱜ ᱜᱮ ᱡᱚᱢ ᱦᱩᱭᱩᱜᱼᱟ ᱛᱮᱦᱮᱧ ᱫᱚ ᱥᱟᱠᱨᱟᱛ ᱞᱮᱠᱟᱱ ᱫᱤᱱ ᱨᱮ᱾ ᱱᱤᱭᱟᱹ ᱛᱮᱜᱮ ᱥᱟᱠᱨᱟᱛᱚᱜ ᱦᱩᱭᱩᱜᱼᱟ᱾ ᱫᱷᱩᱱᱤᱭᱟᱹ ᱥᱟᱠᱟᱢ ᱫᱚ ᱚᱸᱰᱮ ᱞᱮ ᱞᱟᱜᱟᱣ ᱠᱟᱜᱼᱟ᱾ ᱱᱤᱭᱚᱢ ᱞᱮᱠᱟᱜᱮ ᱡᱚᱢ ᱦᱩᱭᱩᱜ ᱠᱟᱱᱟ ᱛᱮᱦᱮᱧ ᱫᱚ᱾ ᱡᱚᱢ ᱪᱟᱵᱟ ᱞᱮᱜᱮ ᱞᱮ, ᱟᱨᱦᱚᱸ ᱵᱚᱱ ᱧᱟᱯᱟᱢᱟ᱾ ᱧᱮᱞ ᱠᱮᱫ ᱛᱟᱵᱚᱱᱟ ᱯᱮ ᱛᱮᱦᱮᱧᱟᱜ ᱠᱟᱹᱢᱤ ᱦᱚᱨᱟ ᱠᱚ᱾ ᱛᱮᱦᱮᱧ ᱱᱤᱝᱠᱟᱹ ᱜᱮ ᱛᱟᱦᱮᱸ ᱠᱟᱱᱟ ᱠᱟᱹᱢᱤ ᱦᱚᱨᱟ ᱠᱚᱫᱚ᱾ ᱢᱟ ᱛᱚᱵᱮ ᱠᱷᱟᱱ ᱟᱨᱚ ᱛᱮᱦᱮᱧᱟᱜ ᱵᱞᱚᱜ ᱫᱚ ᱱᱤᱝᱠᱟᱹ ᱜᱮ ᱛᱟᱵᱚᱱ, ᱦᱮᱸ ᱥᱮ᱾ ᱟᱨ ᱚᱱᱠᱟ ᱜᱮ ᱱᱟᱣᱟ ᱱᱟᱣᱟ ᱵᱞᱚᱜᱥ ᱤᱧ ᱫᱤᱱᱟᱹᱢ ᱞᱤᱧ ᱟᱹᱜᱩᱭᱮᱫ ᱜᱮᱭᱟ, ᱚᱱᱟ ᱛᱟᱺᱜᱤ ᱨᱮ ᱛᱟᱦᱮᱱ ᱛᱟᱵᱚᱱ ᱯᱮ᱾ ᱟᱨᱚ ᱤᱱᱴᱟᱨᱮᱥᱴᱤᱝ ᱵᱞᱚᱜᱥ ᱨᱮᱱᱟᱜ ᱟᱨᱚ ᱜᱟᱯᱟ ᱦᱤᱡᱩᱜᱼᱟ᱾ ᱯᱩᱨᱟᱹ ᱤᱱᱴᱟᱨᱮᱥᱴᱤᱝ, ᱵᱚᱦᱩᱛ ᱛᱟᱜᱽᱲᱟ ᱛᱟᱜᱽᱲᱟ ᱵᱞᱚᱜᱥ ᱦᱤᱡᱩᱜᱼᱟ ᱜᱟᱯᱟ, ᱚᱱᱟ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱡᱩᱫᱤ ᱱᱚᱣᱟ ᱵᱞᱚᱜ ᱯᱮ ᱠᱩᱥᱤᱭᱟᱜ ᱠᱟᱱ ᱛᱟᱵᱚᱱᱟ, ᱱᱚᱣᱟ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱞᱟᱭᱤᱠ, ᱥᱮᱭᱟᱨ, ᱠᱚᱢᱮᱱᱴ ᱛᱚᱨᱟ ᱠᱟᱜ ᱛᱟᱵᱚᱱ ᱯᱮ᱾ ᱪᱮᱫᱟᱜ ᱥᱮ ᱟᱨ ᱜᱟᱱᱚᱜ ᱠᱟᱱᱟ ᱵᱟᱝ ᱜᱟᱱᱚᱜ ᱠᱟᱱᱟ, ᱠᱚᱢᱮᱱᱴ ᱛᱟᱞᱟᱛᱮ ᱵᱟᱲᱟᱭ ᱦᱚᱪᱚ ᱞᱤᱧ ᱯᱮ᱾ ᱟᱨ ᱛᱟᱜᱽᱲᱟ ᱱᱚᱣᱟ ᱠᱷᱚᱱᱟᱜ ᱵᱮᱥ ᱵᱮᱱᱟᱣ ᱨᱮᱱᱟᱜ ᱪᱮᱥᱴᱟᱭᱟᱞᱤᱧ᱾ ᱟᱨ ᱥᱟᱶᱛᱮ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ, ᱪᱮᱫᱟᱜ ᱥᱮ ᱱᱚᱝᱠᱟ ᱜᱮ ᱟᱨᱦᱚᱸ ᱱᱟᱣᱟ ᱱᱟᱣᱟ ᱵᱞᱚᱜᱥ ᱵᱷᱤᱰᱤᱭᱳ ᱞᱤᱧ ᱟᱯᱞᱳᱰ ᱜᱮᱭᱟ᱾ ᱚᱱᱟᱛᱮ ᱚᱱᱟ ᱨᱮᱱᱟᱜ ᱥᱚᱸᱜᱮ ᱟᱯᱰᱮᱴ ᱯᱮ ᱧᱟᱢ ᱛᱟᱵᱚᱱᱟ᱾ ᱢᱟ ᱛᱚᱵᱮ ᱠᱷᱟᱱ ᱛᱮᱦᱮᱧᱟᱜ ᱵᱞᱚᱜᱥ ᱥᱮ ᱵᱷᱤᱰᱤᱭᱳ ᱫᱚ ᱵᱮᱥᱤ ᱵᱟᱝ ᱡᱤᱞᱤᱧ ᱠᱟᱛᱮ ᱱᱚᱰᱮ ᱜᱮᱞᱤᱧ ᱢᱩᱪᱟᱹᱫ ᱠᱮᱪᱮᱫ ᱠᱟᱜ ᱠᱟᱱᱟ᱾ ᱢᱟ ᱛᱚᱵᱮ ᱠᱷᱟᱱ ᱥᱟᱱᱟᱢ ᱠᱚ ᱡᱚᱦᱟᱨ᱾